ᱟᱭᱢᱟ ᱱᱚᱝᱠᱟ ᱦᱚᱲ ᱡᱟᱦᱟᱸ ᱫᱚ ᱯᱚᱭᱥᱟ ᱥᱮ ᱡᱟᱭᱜᱟ ᱵᱟᱝ ᱠᱷᱟᱹᱛᱤᱨ ᱛᱮ ᱟᱵᱚᱣᱟᱜ ᱵᱤᱡᱽᱱᱮᱥ ᱱᱤᱛᱚᱜ ᱦᱟᱹᱵᱤᱡ ᱛᱮ ᱵᱟᱵᱚᱱ ᱥᱮᱴᱟᱯ ᱫᱟᱲᱮ ᱠᱟᱫᱟ, ᱥᱮ ᱟᱭᱢᱟ ᱱᱚᱝᱠᱟᱱ ᱥᱴᱩᱰᱮᱱᱴ ᱢᱮᱱᱟᱜ ᱟᱠᱟᱫ ᱵᱚᱱᱟ ᱡᱟᱦᱟᱸᱭ ᱫᱚ ᱟᱵᱚᱣᱟᱜ ᱴᱤᱭᱩᱥᱚᱱᱤ ᱠᱷᱚᱨᱪᱟ, ᱢᱳᱵᱟᱭᱤᱞ ᱠᱷᱚᱨᱪᱟ, ᱦᱟᱛ ᱠᱷᱚᱨᱪᱟ, ᱟᱨᱦᱚᱸ ᱟᱭᱢᱟ ᱨᱚᱠᱚᱢ ᱠᱷᱚᱨᱪᱟ ᱱᱤᱡᱮᱛᱮ ᱢᱮᱱᱴᱮᱱ ᱵᱚᱱ ᱠᱷᱚᱡᱚᱜ ᱠᱟᱱᱟ, ᱵᱟᱴ ᱱᱤᱛᱚᱜ ᱦᱟᱹᱵᱤᱡ ᱛᱮ ᱟᱵᱚ ᱚᱲᱟᱜ ᱩᱯᱚᱨ ᱨᱮᱜᱮ ᱰᱤᱯᱮᱱᱰ ᱢᱮᱱᱟᱜ ᱟᱠᱟᱫ ᱵᱚᱱᱟ᱾ ᱵᱟᱴ ᱠᱳᱥᱤᱥ ᱢᱮᱱᱟᱜ ᱠᱟᱫᱟ ᱡᱮ ᱡᱩᱫᱤ ᱢᱤᱫᱴᱮᱱ ᱚᱱᱞᱟᱭᱤᱱ ᱨᱮᱱᱟᱜ ᱠᱟᱢᱟᱭ ᱨᱮᱱᱟᱜ ᱥᱩᱡᱳᱜᱽ ᱤᱧ ᱧᱟᱢ ᱞᱮᱠᱷᱟᱡ, ᱛᱟᱦᱚᱞᱮ ᱟᱹᱰᱤ ᱩᱥᱟᱹᱨᱟᱧ ᱮᱠᱥᱮᱯᱴ ᱠᱮᱭᱟ᱾ ᱥᱳ ᱛᱮᱦᱮᱧ ᱱᱚᱝᱠᱟ ᱜᱮ ᱟᱹᱰᱤ ᱡᱚᱵᱚᱨᱫᱚᱥ ᱢᱤᱫᱴᱮᱱ ᱴᱚᱯᱤᱠ ᱤᱧ ᱟᱹᱜᱩ ᱠᱟᱫᱟ, ᱡᱟᱦᱟᱸ ᱫᱚ ᱥᱚᱢᱯᱩᱨᱱᱚ ᱚᱱᱞᱟᱭᱤᱱ ᱩᱯᱚᱨ ᱨᱮ ᱟᱹᱰᱤ ᱱᱤᱡᱮᱨᱟᱜ ᱤᱪᱪᱷᱟ ᱢᱚᱛᱚ ᱢᱤᱫᱴᱮᱱ ᱵᱤᱡᱽᱱᱮᱥ ᱵᱚᱱ ᱥᱮᱴᱟᱯ ᱫᱟᱲᱮᱭᱟᱜᱼᱟ, ᱟᱨ ᱚᱱᱟ ᱦᱚᱸ ᱥᱚᱢᱯᱩᱨᱱᱚ ᱯᱷᱨᱤ ᱛᱮ᱾ ᱛᱚ ᱪᱚᱞᱚ ᱥᱩᱨᱩ ᱠᱟᱜ ᱞᱮᱜᱮ ᱵᱚᱱ᱾ ᱥᱳ ᱯᱷᱟᱥᱴ ᱨᱮ ᱱᱤᱭᱟᱹ ᱵᱷᱤᱰᱤᱭᱳ ᱨᱮᱱᱟᱜ ᱰᱤᱥᱠᱨᱤᱯᱥᱚᱱ ᱨᱮᱵᱚᱱ ᱪᱟᱞᱟᱜᱼᱟ᱾ ᱰᱤᱥᱠᱨᱤᱯᱥᱚᱱ ᱨᱮ ᱪᱟᱞᱟᱣ ᱠᱟᱛᱮ ᱱᱤᱭᱟᱹ ᱵᱷᱤᱰᱤᱭᱳ ᱨᱮ ᱢᱤᱫᱴᱮᱱ ᱞᱤᱝᱠ ᱵᱚᱱ ᱧᱟᱢᱟ᱾ ᱚᱱᱟ ᱞᱤᱝᱠ ᱨᱮ ᱠᱞᱤᱠ ᱠᱟᱛᱮ ᱰᱟᱭᱨᱮᱠᱴ ᱜᱩᱜᱩᱞ ᱯᱞᱮ ᱥᱴᱳᱨ ᱨᱮᱵᱚᱱ ᱪᱟᱞᱟᱜᱼᱟ᱾ ᱯᱞᱮ ᱥᱴᱳᱨ ᱨᱮ ᱪᱟᱞᱟᱣ ᱠᱟᱛᱮ ᱱᱚᱝᱠᱟᱱ ᱢᱤᱫᱴᱮᱱ ᱮᱯ ᱵᱚᱱ ᱧᱟᱢᱟ᱾ ᱱᱚᱣᱟ ᱮᱯ ᱡᱟᱦᱟᱸ ᱤᱱᱥᱴᱚᱞ ᱵᱚᱱ ᱧᱮᱞ ᱧᱟᱢ ᱮᱫᱟ, ᱚᱸᱰᱮ ᱵᱚᱱ ᱠᱞᱤᱠ ᱠᱟᱛᱮ ᱵᱚᱱ ᱤᱱᱥᱴᱚᱞᱟ᱾ ᱤᱱᱥᱴᱚᱞ ᱠᱟᱛᱮ ᱢᱤᱫ ᱜᱷᱟᱹᱲᱤᱡ ᱦᱚᱭᱛᱳ ᱥᱚᱢᱚᱭ ᱞᱟᱜᱟᱜᱼᱟ᱾ ᱛᱟᱨᱯᱚᱨᱮ ᱡᱟᱦᱟᱸ ᱳᱯᱮᱱ ᱵᱚᱱ ᱧᱮᱞ ᱧᱟᱢ ᱮᱫᱟ, ᱚᱱᱟ ᱳᱯᱮᱱ ᱨᱮᱵᱚᱱ ᱠᱞᱤᱠᱟ᱾ ᱠᱞᱤᱠ ᱠᱟᱛᱮ ᱰᱟᱭᱨᱮᱠᱴ ᱢᱤᱫᱴᱮᱱ ᱱᱚᱝᱠᱟᱱ ᱤᱱᱴᱟᱨᱯᱷᱮᱥ ᱨᱮᱵᱚᱱ ᱦᱤᱡᱩᱜᱼᱟ᱾ ᱱᱚᱣᱟ ᱤᱱᱴᱟᱨᱯᱷᱮᱥ ᱨᱮ ᱦᱮᱡ ᱠᱟᱛᱮ ᱯᱷᱟᱥᱴ ᱨᱮ ᱤᱝᱞᱤᱥ ᱵᱷᱟᱥᱟ ᱵᱚᱱ ᱪᱚᱭᱮᱥᱟ᱾ ᱠᱚᱱᱴᱤᱱᱤᱭᱩ ᱠᱟᱛᱮ ᱱᱚᱝᱠᱟᱱ ᱢᱤᱫᱴᱮᱱ ᱯᱮᱡᱽ ᱨᱮᱵᱚᱱ ᱦᱤᱡᱩᱜᱼᱟ᱾ ᱱᱚᱰᱮ ᱡᱚᱡᱚᱢ ᱱᱟᱠᱷᱟ ᱨᱮ ᱢᱤᱫᱴᱮᱱ ᱮᱠᱟᱣᱩᱱᱴ ᱥᱮᱴᱤᱝ ᱵᱚᱱ ᱧᱮᱞ ᱧᱟᱢ ᱮᱫᱟ, ᱚᱱᱟ ᱮᱠᱟᱣᱩᱱᱴ ᱨᱮᱵᱚᱱ ᱠᱞᱤᱠᱟ᱾ ᱠᱞᱤᱠ ᱠᱟᱛᱮ ᱱᱚᱝᱠᱟ ᱢᱤᱫᱴᱮᱱ ᱯᱚᱯ ᱟᱯ ᱦᱤᱡᱩᱜᱼᱟ, ᱡᱟᱦᱟᱸ ᱫᱚ ᱪᱚᱴ ᱞᱮᱸᱜᱟ ᱱᱟᱠᱷᱟ ᱠᱚᱱᱟ ᱨᱮ ᱢᱤᱫᱴᱮᱱ ᱥᱟᱭᱤᱱ ᱟᱯ ᱵᱟᱴᱚᱱ ᱵᱚᱱ ᱧᱮᱞ ᱧᱟᱢ ᱮᱫᱟ, ᱚᱱᱟ ᱥᱟᱭᱤᱱ ᱟᱯ ᱵᱟᱴᱚᱱ ᱨᱮᱵᱚᱱ ᱠᱞᱤᱠᱟ᱾ ᱱᱚᱣᱟ ᱨᱮ ᱠᱞᱤᱠ ᱠᱟᱛᱮ ᱟᱢᱟᱜ ᱢᱳᱵᱟᱭᱤᱞ ᱨᱮ ᱡᱟᱦᱟᱸ ᱱᱟᱢᱵᱟᱨ ᱢᱮᱱᱟᱜ ᱠᱟᱫᱟ, ᱚᱱᱟ ᱱᱟᱢᱵᱟᱨ ᱚᱴᱳᱢᱮᱴᱤᱠ ᱮ ᱥᱳᱭᱟ᱾ ᱡᱟᱦᱟᱸ ᱱᱟᱢᱵᱟᱨ ᱟᱢ ᱵᱤᱡᱽᱱᱮᱥ ᱨᱮ ᱞᱟᱜᱟᱣ ᱮᱢ ᱢᱮᱱᱫᱟ, ᱚᱱᱟ ᱱᱟᱢᱵᱟᱨ ᱨᱮᱢ ᱠᱞᱤᱠᱟ᱾ ᱚᱸᱰᱮ ᱠᱞᱤᱠ ᱛᱟᱭᱱᱚᱢ ᱥᱮᱱᱰ OTP ᱨᱮᱢ ᱠᱞᱤᱠᱟ᱾ ᱚᱱᱟ ᱥᱮᱱᱰ OTP ᱨᱮ ᱠᱞᱤᱠ ᱠᱟᱛᱮ ᱟᱢᱟᱜ ᱢᱳᱵᱟᱭᱤᱞ ᱱᱟᱢᱵᱟᱨ ᱨᱮ ᱢᱤᱫᱴᱮᱱ OTP ᱪᱟᱞᱟᱜᱼᱟ᱾ ᱚᱱᱟ OTP automatic ᱜᱮ ᱟᱡ ᱛᱮᱜᱮ ᱢᱳᱵᱟᱭᱤᱞ ᱨᱮ ᱯᱷᱤᱞᱟᱯᱚᱜᱼᱟ, ᱡᱟᱦᱟᱸ ᱫᱚ ᱟᱢᱟᱜ ᱢᱳᱵᱟᱭᱤᱞ ᱱᱟᱢᱵᱟᱨ ᱠᱟᱨᱮᱠᱴᱟ ᱥᱮ ᱵᱟᱝ, ᱚᱱᱟ ᱵᱷᱮᱨᱤᱯᱷᱟᱭᱚᱜᱼᱟ᱾ ᱵᱷᱮᱨᱤᱯᱷᱟᱭ ᱠᱟᱛᱮ ᱞᱟᱥᱴ ᱨᱮ ᱟᱢ ᱢᱤᱫᱴᱮᱱ ᱱᱚᱝᱠᱟᱱ ᱢᱤᱫᱴᱮᱱ ᱯᱮᱡᱽ ᱨᱮᱢ ᱦᱤᱡᱩᱜᱼᱟ, ᱡᱟᱦᱟᱸ ᱫᱚ ᱟᱢᱟᱜ ᱢᱤᱫᱴᱮᱱ ᱯᱨᱚᱯᱷᱟᱭᱤᱞ ᱯᱮᱡᱽ ᱵᱮᱱᱟᱜ ᱛᱟᱢᱟ᱾ ᱱᱚᱣᱟ ᱯᱮᱡᱽ ᱨᱮ ᱦᱮᱡ ᱠᱟᱛᱮ ᱡᱚᱡᱚᱢ ᱱᱟᱠᱷᱟ ᱪᱚᱴ ᱠᱚᱱᱟ ᱨᱮ ᱢᱤᱫᱴᱮᱱ ᱮᱰᱤᱴ ᱯᱨᱚᱯᱷᱟᱭᱤᱞ ᱮᱢ ᱧᱮᱞ ᱧᱟᱢᱟ, ᱚᱸᱰᱮᱢ ᱠᱞᱤᱠᱟ᱾ ᱠᱞᱤᱠ ᱠᱟᱛᱮ ᱟᱢ ᱱᱚᱝᱠᱟᱱ ᱢᱤᱫᱴᱮᱱ ᱯᱮᱡᱽ ᱨᱮᱢ ᱦᱤᱡᱩᱜᱼᱟ᱾ ᱱᱚᱣᱟ ᱵᱷᱤᱰᱤᱭᱳ ᱦᱚᱭᱛᱳ ᱞᱚᱢᱵᱟᱜᱼᱟ, ᱛᱚᱵᱮ ᱢᱩᱪᱟᱹᱫ ᱦᱟᱹᱵᱤᱡ ᱮᱢ ᱧᱮᱞᱟ, ᱛᱟᱦᱚᱞᱮ ᱟᱢ ᱥᱚᱢᱯᱩᱨᱱᱚᱢ ᱵᱩᱡᱷᱟᱹᱣ ᱧᱟᱢᱟ ᱡᱮ ᱪᱮᱫ ᱞᱮᱠᱟ ᱵᱷᱟᱵᱮᱛᱮ ᱯᱨᱚᱯᱷᱟᱭᱤᱞ ᱥᱮᱴᱤᱝ ᱦᱩᱭᱩᱜᱼᱟ᱾ ᱛᱚ ᱯᱷᱟᱥᱴ ᱨᱮ ᱟᱢᱟᱜ ᱧᱩᱛᱩᱢᱮᱢ ᱴᱟᱭᱤᱯᱟ, ᱛᱟᱨᱯᱚᱨᱮ ᱟᱢᱟᱜ ᱯᱷᱳᱱ ᱱᱟᱢᱵᱟᱨ ᱚᱴᱳᱢᱮᱴᱤᱠ ᱜᱮ ᱛᱟᱦᱮᱱᱟ, ᱛᱟᱨᱯᱚᱨᱮ ᱟᱢᱟᱜ ᱤᱢᱮᱞ ᱟᱭᱰᱤᱢ ᱞᱟᱜᱟᱣᱟ, ᱛᱟᱨᱯᱚᱨᱮ ᱠᱚᱲᱟ ᱦᱚᱲ ᱠᱟᱱ ᱠᱷᱟᱡ ᱫᱚ ᱢᱮᱞ ᱮᱢ ᱞᱟᱜᱟᱣᱟ, ᱠᱩᱲᱤ ᱦᱚᱲ ᱠᱷᱟᱡ ᱫᱚ ᱯᱷᱤᱢᱮᱞ, ᱛᱟᱨᱯᱚᱨᱮ ᱟᱢᱟᱜ ᱵᱷᱟᱥᱟᱢ ᱥᱤᱞᱮᱠᱴᱟ, ᱡᱟᱦᱟᱸ ᱟᱢ ᱤᱝᱞᱤᱥ ᱮᱢ ᱥᱤᱞᱮᱠᱴᱟ, ᱤᱝᱞᱤᱥ ᱥᱤᱞᱮᱠᱴ ᱠᱟᱛᱮ ᱱᱚᱰᱮᱢ ᱳᱠᱮᱭᱟ᱾ ᱛᱟᱨᱯᱚᱨᱮ ᱟᱫᱟᱨᱥ ᱨᱮᱢ ᱦᱤᱡᱩᱜᱼᱟ᱾ ᱟᱫᱟᱨᱥ ᱨᱮ ᱦᱮᱡ ᱠᱟᱛᱮ ᱟᱢ ᱱᱚᱰᱮ ᱢᱤᱫᱴᱮᱱ ᱯᱚᱯ ᱟᱯ ᱮᱢ ᱧᱟᱢᱟ, ᱡᱟᱦᱟᱸ ᱫᱚ ᱟᱢ ᱦᱟᱣᱩᱥ ᱣᱟᱭᱤᱯᱷ ᱠᱷᱟᱡ ᱫᱚ ᱦᱟᱣᱩᱥ ᱣᱟᱭᱤᱯᱷ, ᱴᱤᱪᱟᱨ ᱠᱷᱟᱡ ᱫᱚ ᱴᱤᱪᱟᱨ, ᱵᱤᱡᱽᱱᱮᱥᱢᱮᱱ ᱠᱷᱟᱡ ᱫᱚ ᱵᱤᱡᱽᱱᱮᱥᱢᱮᱱ ᱨᱮ, ᱥᱴᱩᱰᱮᱱᱴ ᱠᱟᱱ ᱠᱷᱟᱡ ᱫᱚ ᱥᱴᱩᱰᱮᱱᱴ ᱨᱮ᱾ ᱤᱧᱟᱹᱜ ᱨᱤᱠᱚᱭᱟᱨᱢᱮᱱᱴ ᱛᱟᱦᱮᱱᱟ ᱥᱴᱩᱰᱮᱱᱴ ᱠᱟᱱ ᱠᱷᱟᱡ ᱫᱚᱢ ᱥᱴᱩᱰᱮᱱᱴ ᱨᱮ ᱠᱞᱤᱠ ᱠᱟᱛᱮ ᱟᱢ ᱱᱚᱰᱮ ᱱᱮᱠᱥᱴ ᱥᱴᱮᱯ ᱮᱢ ᱪᱟᱞᱟᱜᱼᱟ᱾ ᱱᱮᱠᱥᱴ ᱡᱟᱦᱟᱸ ᱥᱴᱮᱯ ᱠᱟᱱᱟ, ᱚᱸᱰᱮ ᱫᱚ ᱮᱵᱟᱣᱩᱴ ᱢᱤ, ᱚᱨᱛᱷᱟᱛ ᱟᱢ ᱥᱚᱢᱯᱚᱨᱠᱮ ᱛᱷᱚᱲᱟ ᱜᱟᱱᱮᱢ ᱚᱞᱟ᱾ ᱟᱢ ᱥᱴᱩᱰᱮᱱᱴ ᱠᱟᱱᱟᱢ, ᱥᱴᱩᱰᱮᱱᱴ ᱥᱚᱢᱯᱚᱨᱠᱮ ᱛᱷᱚᱲᱟ ᱜᱟᱱᱮᱢ ᱚᱞᱟ᱾ ᱟᱢ ᱦᱟᱣᱩᱥ ᱣᱟᱭᱤᱯ ᱠᱟᱱᱟᱢ, ᱦᱟᱣᱩᱥ ᱣᱟᱭᱤᱯ ᱥᱚᱢᱯᱚᱨᱠᱮᱢ ᱚᱞᱟ᱾ ᱡᱮᱭᱥᱮ ᱠᱤ ᱤᱧ ᱥᱴᱩᱰᱮᱱᱴ ᱠᱟᱹᱱᱟᱹᱧ, ᱛᱚ I M a student. ᱟᱨᱦᱚᱸ ᱥᱚᱨᱴᱠᱟᱴ ᱛᱮ ᱡᱟᱦᱟᱸ ᱠᱤᱪᱷᱩᱢ ᱚᱞ ᱫᱟᱲᱮᱭᱟᱜᱼᱟ, ᱚᱨᱛᱷᱟᱛ ᱢᱤᱱᱤᱢᱟᱢ ᱢᱮᱠᱥᱤᱢᱟᱢ 500 ᱣᱟᱨᱰ ᱦᱟᱹᱵᱤᱡ ᱮᱢ ᱚᱞ ᱫᱟᱲᱮᱭᱟᱜᱼᱟ᱾ ᱥᱳ ᱱᱚᱣᱟ ᱠᱳᱱᱳ ᱤᱢᱯᱚᱨᱴᱮᱱᱴ ᱵᱟᱝ ᱠᱟᱱᱟ, ᱡᱟᱥᱴ ᱮᱢ ᱯᱷᱤᱞᱟᱯ ᱠᱟᱜᱼᱟ᱾ ᱛᱟᱨᱯᱚᱨᱮ ᱱᱮᱠᱥᱴ ᱥᱴᱮᱯ ᱮᱢ ᱪᱟᱞᱟᱜᱼᱟ᱾ ᱛᱟᱨᱯᱚᱨᱮ ᱟᱢᱟᱜ ᱞᱟᱥᱴ ᱨᱮ ᱢᱮᱱᱟᱜ, ᱛᱟᱨᱯᱚᱨᱮ ᱟᱢᱟᱜ ᱢᱮᱱᱟᱜ ᱠᱟᱫᱟ ᱢᱟᱭ ᱵᱤᱡᱽᱱᱮᱥ ᱱᱮᱢ᱾ ᱚᱱᱟ ᱢᱟᱭ ᱵᱤᱡᱽᱱᱮᱥ ᱱᱮᱢ ᱨᱮ ᱟᱢᱟᱜ ᱧᱩᱛᱩᱢ, ᱚᱱᱟ ᱵᱤᱡᱽᱱᱮᱥ ᱨᱮᱱᱟᱜ ᱧᱩᱛᱩᱢ ᱮᱢ ᱞᱟᱜᱟᱣᱟ᱾ ᱡᱮᱭᱥᱮ ᱠᱤ ᱚᱱᱞᱟᱭᱤᱱ ᱥᱚᱯ, ᱤᱧ ᱴᱟᱭᱤᱯ ᱠᱮᱫᱟ ᱚᱱᱞᱟᱭᱤᱱ ᱥᱚᱯ, ᱚᱨᱛᱷᱟᱛ ᱱᱤᱭᱟᱹ ᱤᱧᱟᱹᱜ ᱵᱤᱡᱽᱱᱮᱥ ᱱᱮᱢ ᱠᱟᱱᱟ᱾ ᱛᱟᱨᱯᱚᱨᱮ ᱟᱢᱟᱜ ᱯᱤᱱ ᱠᱳᱰ, ᱛᱟᱨᱯᱚᱨᱮ ᱟᱢᱟᱜ ᱯᱤᱱ ᱠᱳᱰ ᱮᱢ ᱞᱟᱜᱟᱣᱟ᱾ ᱡᱮᱭᱥᱮ ᱠᱤ ᱱᱚᱣᱟ ᱤᱧᱟᱹᱜ ᱯᱤᱱ ᱠᱳᱰ ᱠᱟᱱᱟ, ᱚᱱᱠᱟᱜᱮ ᱟᱢ ᱦᱚᱸ ᱟᱢᱟᱜ ᱯᱤᱱ ᱠᱳᱰ ᱮᱢ ᱴᱟᱭᱤᱯᱟ᱾ ᱛᱟᱨᱯᱚᱨᱮ ᱟᱢᱟᱜ ᱥᱤᱴᱤᱢ ᱞᱟᱜᱟᱣᱟ, ᱚᱨᱛᱷᱟᱛ ᱟᱢ ᱚᱠᱟᱴᱟᱜ ᱥᱚᱦᱚᱨ ᱨᱮᱢ ᱵᱟᱥᱚᱜ ᱠᱟᱱᱟ, ᱟᱢ ᱚᱱᱟ ᱥᱚᱦᱚᱨᱮᱢ ᱞᱟᱜᱟᱣᱟ᱾ ᱡᱮᱭᱥᱮ ᱠᱤ ᱤᱧ ᱱᱟᱞᱦᱟᱴᱤ ᱨᱤᱧ ᱵᱟᱥᱚᱜ ᱠᱟᱱᱟ, ᱚᱨᱛᱷᱟᱛ ᱤᱧᱟᱹᱜ ᱥᱚᱦᱚᱨ ᱠᱟᱱᱟ ᱱᱟᱞᱦᱟᱴᱤ, ᱚᱨᱛᱷᱟᱛ ᱱᱟᱞᱦᱟᱴᱤᱧ ᱞᱟᱜᱟᱣᱟ᱾ ᱛᱟᱨᱯᱚᱨᱮ ᱟᱢ ᱚᱠᱟᱴᱟᱜ ᱨᱟᱡᱽᱡᱚ ᱨᱮ ᱥᱮ ᱚᱠᱟᱴᱟᱜ ᱥᱴᱮᱴ ᱨᱮᱢ ᱵᱤᱞᱚᱝᱚᱜ ᱠᱟᱱᱟ, ᱚᱱᱟ ᱥᱴᱮᱴ᱾ ᱡᱮᱭᱥᱮ ᱠᱤ ᱤᱧ ᱳᱭᱮᱥᱴ ᱵᱮᱝᱜᱚᱞ ᱨᱮ, ᱛᱚ ᱤᱧᱟᱹᱜ ᱫᱚ ᱳᱭᱮᱥᱴ ᱵᱮᱝᱜᱚᱞ᱾ ᱟᱢ ᱡᱷᱟᱲᱠᱷᱚᱸᱰ ᱠᱷᱟᱡ ᱡᱷᱟᱲᱠᱷᱚᱸᱰ, ᱟᱢ ᱩᱲᱤᱥᱥᱟ ᱠᱷᱟᱡ ᱩᱲᱤᱥᱥᱟ, ᱟᱢ ᱚᱠᱟᱴᱟᱜ ᱨᱟᱡᱽᱡᱚ ᱠᱟᱱ ᱛᱟᱢᱟ ᱚᱱᱟᱢ ᱥᱤᱞᱮᱠᱴᱟ᱾ ᱛᱟᱨᱯᱚᱨᱮ ᱱᱮᱠᱥᱴ ᱡᱟᱦᱟᱸ ᱢᱮᱱᱟᱜ ᱠᱟᱫᱟ ᱪᱚᱴ ᱨᱮ ᱟᱫᱟᱨᱥ ᱤᱱᱯᱷᱚᱨᱢᱮᱥᱚᱱ, ᱚᱱᱟ ᱤᱱᱯᱷᱚᱨᱢᱮᱥᱚᱱ ᱨᱮᱢ ᱠᱞᱤᱠᱟ᱾ ᱠᱞᱤᱠ ᱠᱟᱛᱮ ᱟᱢ ᱢᱤᱫᱴᱮᱱ ᱱᱚᱝᱠᱟᱱ ᱢᱤᱫᱴᱮᱱ ᱯᱚᱯ ᱟᱯ ᱮᱢ ᱧᱟᱢᱟ, ᱡᱟᱦᱟᱸ ᱫᱚ ᱰᱮᱴ ᱚᱯᱷ ᱵᱟᱨᱛᱷ ᱮᱢ ᱥᱤᱞᱮᱠᱴᱟ᱾ ᱟᱢᱟᱜ ᱡᱟᱦᱟᱸ ᱰᱮᱴ ᱚᱯᱷ ᱵᱟᱨᱛᱷ ᱠᱟᱱᱟ ᱚᱱᱟᱢ ᱥᱤᱞᱮᱠᱴᱟ᱾ ᱰᱮᱴ ᱠᱷᱟᱡ ᱫᱚ ᱟᱢᱟᱜ ᱰᱮᱴ ᱨᱮᱢ ᱥᱤᱞᱮᱠᱴᱟ᱾ ᱛᱟᱨᱯᱚᱨᱮ ᱡᱟᱦᱟᱸ ᱢᱟᱥ, ᱟᱢ ᱫᱚ ᱢᱟᱥ ᱠᱷᱟᱡ ᱫᱚ ᱟᱢ ᱡᱟᱱᱩᱣᱟᱨᱤ ᱯᱷᱮᱵᱽᱨᱩᱣᱟᱨᱤ ᱚᱱᱟ ᱨᱮᱢ ᱥᱤᱞᱮᱠᱴᱟ᱾ ᱛᱟᱨᱯᱚᱨᱮ ᱥᱟᱞ ᱡᱟᱦᱟᱸᱢ ᱞᱟᱜᱟᱣᱟ, ᱚᱱᱟ ᱥᱟᱞ ᱚᱞ ᱢᱮᱱᱟᱜ ᱠᱟᱫᱟ, ᱚᱸᱰᱮᱢ ᱠᱞᱤᱠ ᱞᱮᱠᱷᱟᱡ ᱜᱮ ᱚᱴᱳᱢᱮᱴᱤᱠ ᱥᱟᱞ ᱧᱮᱞ ᱧᱟᱢᱟᱢ᱾ ᱛᱟᱨᱯᱚᱨ ᱳᱠᱮ ᱨᱮ ᱠᱞᱤᱠ ᱠᱟᱛᱮ ᱱᱮᱠᱥᱴ ᱢᱮᱨᱤᱴᱟᱞ ᱥᱴᱮᱴᱟᱥ, ᱚᱨᱛᱷᱟᱛ ᱟᱢ ᱥᱟᱫᱤ ᱥᱩᱫᱟ ᱜᱮᱭᱟᱢ ᱥᱮᱢ ᱥᱤᱝᱜᱮᱞ ᱜᱮᱭᱟ, ᱚᱨᱛᱷᱟᱛ ᱟᱢ ᱢᱮᱨᱤᱰ ᱠᱷᱟᱡ ᱢᱮᱨᱤᱰ, ᱥᱤᱝᱜᱮᱞ ᱠᱷᱟᱡ ᱥᱤᱝᱜᱮᱞ, ᱛᱚ ᱥᱤᱝᱜᱮᱞ ᱨᱮᱢ ᱠᱞᱤᱠᱟ᱾ ᱠᱞᱤᱠ ᱠᱟᱛᱮ ᱯᱚᱨᱚᱵᱚᱨᱛᱤ ᱥᱴᱮᱯ ᱮᱢ ᱠᱚᱢᱯᱞᱤᱴᱟ᱾ ᱢᱮᱱᱟᱜ ᱠᱟᱫᱟ ᱱᱟᱢᱵᱟᱨ ᱚᱯᱷ ᱠᱤᱰᱥ ᱵᱟᱫ ᱦᱚᱴᱚ ᱠᱟᱜᱼᱟ᱾ ᱛᱟᱨᱯᱚᱨᱮ ᱟᱢ ᱮᱰᱩᱠᱮᱥᱚᱱ ᱠᱳᱣᱟᱞᱤᱯᱷᱤᱠᱮᱥᱚᱱ, ᱟᱢ ᱛᱤᱱᱟᱹᱜ ᱱᱟᱢᱵᱟᱨ ᱥᱴᱮᱱᱰᱟᱨᱰ ᱠᱟᱱᱟᱢ, ᱚᱨᱛᱷᱟᱛ 12 ᱠᱞᱟᱥ ᱠᱷᱚᱱ ᱞᱟᱛᱟᱨ ᱨᱮᱢ ᱯᱟᱲᱦᱟᱜ ᱠᱟᱱᱟ ᱥᱮ ᱪᱮᱛᱟᱱ ᱨᱮ ᱥᱮ ᱜᱨᱮᱡᱩᱭᱮᱥᱚᱱ ᱨᱮ ᱥᱮ ᱚᱱᱟ ᱠᱷᱚᱱ ᱪᱮᱛᱟᱱ ᱨᱮᱢ ᱯᱟᱲᱦᱟᱜ ᱠᱟᱱᱟ, ᱚᱱᱟ ᱟᱢᱟᱜ ᱠᱮᱴᱟᱜᱚᱨᱤ ᱦᱤᱥᱟᱹᱵ ᱛᱮᱢ ᱥᱤᱞᱮᱠᱴᱟ᱾ ᱛᱟᱨᱯᱚᱨᱮ ᱟᱢᱟᱜ ᱢᱟᱱᱛᱷᱞᱤ ᱤᱱᱠᱟᱢ ᱛᱤᱱᱟᱹᱜ ᱠᱟᱱ ᱛᱟᱢᱟ, ᱟᱢᱟᱜ 10,000 ᱠᱷᱚᱱ ᱞᱟᱛᱟᱨ ᱥᱮ 10,000 ᱠᱷᱚᱱ 20,000 ᱦᱟᱹᱵᱤᱡ ᱥᱮ 20,000 ᱠᱷᱚᱱ 50,000 ᱦᱟᱹᱵᱤᱡ, ᱟᱢᱟᱜ ᱡᱟᱦᱟᱸᱴᱟᱜ ᱠᱟᱱᱟ, ᱟᱢᱟᱜ ᱥᱴᱩᱰᱮᱱᱴ ᱠᱟᱱᱟᱢ ᱛᱚ 10,000 ᱠᱷᱚᱱ ᱞᱟᱛᱟᱨ ᱨᱮᱢ ᱥᱤᱞᱮᱠᱴᱟ᱾ ᱛᱟᱨᱯᱚᱨᱮ ᱢᱮᱱᱟᱜ ᱠᱟᱫᱟ ᱮᱰᱩᱠᱮᱥᱚᱱ, ᱮᱰ ᱮᱰᱩᱠᱮᱥᱚᱱ, ᱚᱨᱛᱷᱟᱛ ᱮᱰ ᱮᱰᱩᱠᱮᱥᱚᱱ ᱟᱢ ᱤᱪᱪᱷᱟᱹ ᱞᱮᱠᱟᱢ ᱮᱰ ᱫᱟᱲᱮᱭᱟᱜᱼᱟ᱾ ᱟᱢ ᱡᱩᱫᱤᱢ ᱢᱮᱱ ᱞᱮᱠᱷᱟᱱ ᱵᱟᱹᱧ ᱮᱰᱟ, ᱠᱳᱱᱳ ᱚᱥᱩᱵᱤᱫᱷᱟ ᱵᱟᱹᱱᱩᱜ ᱠᱟᱫᱟ᱾ ᱚᱨᱛᱷᱟᱛ ᱤᱧᱟᱹᱜ ᱨᱤᱠᱚᱢᱮᱱᱰ ᱛᱟᱦᱮᱱ ᱠᱟᱱᱟ ᱡᱟᱛᱮ ᱱᱚᱣᱟ ᱫᱚ ᱟᱞᱚᱢ ᱮᱰᱟ, ᱠᱳᱱᱳ ᱚᱥᱩᱵᱤᱫᱷᱟ ᱵᱟᱹᱱᱩᱜ ᱠᱟᱫᱟ, ᱰᱟᱭᱨᱮᱠᱴ ᱟᱢ ᱥᱮᱵᱷ ᱨᱮ ᱠᱞᱤᱠ ᱢᱮ᱾ ᱥᱮᱵᱷ ᱨᱮ ᱠᱞᱤᱠ ᱠᱟᱛᱮ ᱢᱚᱴᱟᱢᱩᱴᱤ ᱟᱢᱟᱜ ᱯᱨᱚᱯᱷᱟᱭᱤᱞ ᱡᱟᱦᱟᱸ ᱥᱮᱴᱤᱝ ᱨᱮᱱᱟᱜ ᱛᱟᱦᱮᱸ ᱠᱟᱱᱟ ᱥᱚᱢᱯᱩᱨᱱᱚ ᱠᱞᱤᱭᱟᱨ ᱮᱱᱟ᱾ ᱛᱚ ᱞᱟᱥᱴ ᱨᱮ ᱚᱸᱰᱮ ᱢᱤᱫᱴᱮᱱ ᱥᱮᱴᱤᱝ ᱚᱯᱥᱮᱱ ᱢᱮᱱᱟᱜ ᱟᱠᱟᱫᱟ, ᱚᱱᱟ ᱥᱮᱴᱤᱝ ᱨᱮᱢ ᱠᱞᱤᱠᱟ᱾ ᱠᱞᱤᱠ ᱠᱟᱛᱮᱢ ᱧᱮᱞᱟ ᱱᱚᱣᱟ ᱠᱤᱱ ᱡᱟᱦᱟᱸ ᱵᱟᱨᱭᱟ ᱳᱯᱮᱱ ᱵᱟᱴᱚᱱ ᱥᱳᱜ ᱠᱟᱱᱟ, ᱚᱱᱟ ᱵᱟᱱᱟᱨᱮᱢ ᱳᱯᱮᱱ ᱪᱟᱹᱞᱩ ᱠᱟᱜᱼᱟ᱾ ᱛᱟᱨᱯᱚᱨᱮ ᱱᱚᱝᱠᱟᱱ ᱢᱤᱫᱴᱮᱱ ᱤᱱᱴᱟᱨᱯᱷᱮᱥ ᱨᱮᱢ ᱦᱤᱡᱩᱜᱼᱟ᱾ ᱱᱤᱭᱟᱹ ᱫᱚ ᱦᱩᱭᱩᱜ ᱠᱟᱱᱟ ᱟᱢᱟᱜ ᱯᱨᱚᱯᱷᱟᱭᱤᱞ ᱥᱮᱴᱤᱝ ᱠᱟᱛᱮ ᱟᱢᱟᱜ ᱱᱚᱝᱠᱟ ᱢᱤᱫᱴᱮᱱ ᱯᱮᱡᱽ ᱧᱮᱞᱚᱜ ᱛᱟᱢᱟ, ᱚᱨᱛᱷᱟᱛ ᱟᱢ ᱛᱟᱨᱯᱚᱨᱮ ᱡᱟ ᱠᱤᱪᱷᱩ ᱟᱢᱟᱜ ᱧᱮᱞ ᱨᱮᱱᱟᱜ ᱡᱚᱛᱚ ᱠᱤᱪᱷᱩᱢ ᱧᱮᱞ ᱫᱟᱲᱮᱭᱟᱜᱼᱟ᱾ ᱱᱚᱰᱮ ᱡᱟᱦᱟᱸ ᱟᱢ ᱵᱤᱡᱽᱱᱮᱥ ᱮᱢ ᱥᱮᱴᱤᱝ ᱫᱟᱲᱮᱭᱟᱜᱼᱟ, ᱥᱚᱢᱯᱩᱨᱱᱚ ᱠᱞᱚᱛᱷᱤᱝ ᱩᱯᱚᱨ ᱨᱮ, ᱳᱢᱮᱱ ᱠᱞᱚᱛᱷ, ᱢᱮᱱ ᱠᱞᱚᱛᱷ, ᱛᱟᱨᱯᱚᱨᱮ ᱵᱟᱪᱪᱟ ᱠᱞᱚᱛᱷ, ᱠᱤᱪᱨᱤᱡ, ᱛᱟᱨᱯᱚᱨᱮ ᱦᱳᱢ ᱠᱤᱪᱮᱱ ᱨᱮᱱᱟᱜ ᱡᱤᱱᱤᱥ, ᱛᱟᱨᱯᱚᱨᱮ ᱵᱤᱭᱩᱴᱤ, ᱦᱮᱞᱛᱷ ᱠᱮᱭᱟᱨ, ᱡᱟ ᱠᱤᱪᱷᱩ ᱢᱟᱨᱠᱮᱴ ᱨᱮ ᱧᱟᱢᱚᱜᱼᱟ ᱟᱨᱠᱤ, ᱡᱚᱛᱚ ᱠᱤᱪᱷᱩ ᱟᱢ ᱵᱤᱡᱽᱱᱮᱥ, ᱟᱢᱟᱜ ᱤᱪᱪᱷᱟ ᱞᱮᱠᱟ ᱵᱤᱡᱽᱱᱮᱥ ᱮᱢ ᱥᱮᱴᱤᱝ ᱫᱟᱲᱮᱭᱟᱜᱼᱟ᱾ ᱟᱢ ᱪᱮᱫ ᱞᱮᱠᱟᱢ ᱥᱮᱴᱤᱝᱟ, ᱱᱮᱠᱥᱴ ᱟᱨᱦᱚᱸᱢ ᱵᱩᱡᱷᱟᱹᱣ ᱧᱟᱢᱟ᱾ ᱯᱷᱟᱥᱴ ᱟᱢᱟᱜ ᱮᱠᱟᱣᱩᱱᱴ ᱵᱮᱱᱟᱣ ᱞᱮᱢ, ᱛᱟᱨᱯᱚᱨᱮ ᱟᱢ ᱡᱚᱛᱚ ᱠᱤᱪᱷᱩ ᱫᱷᱤᱨᱮ ᱫᱷᱤᱨᱮ ᱡᱚᱛᱚ ᱠᱤᱪᱷᱩᱢ ᱵᱩᱡᱷᱟᱹᱣ ᱧᱟᱢᱟ᱾ ᱥᱳ ᱱᱚᱝᱠᱟ ᱞᱮᱠᱟ ᱟᱢᱟᱜ ᱯᱨᱚᱰᱟᱠᱴ ᱮᱢ ᱧᱮᱞ ᱫᱟᱲᱮᱭᱟᱜᱼᱟ᱾ ᱱᱚᱰᱮ ᱟᱢ ᱱᱤᱡᱮ ᱦᱚᱸ ᱯᱨᱚᱰᱟᱠᱴ ᱮᱢ ᱠᱤᱨᱤᱧ ᱫᱟᱲᱮᱭᱟᱜᱼᱟ᱾ ᱯᱷᱟᱥᱴ ᱚᱨᱰᱟᱨ ᱨᱮ ᱟᱢ 25% ᱪᱷᱟᱲᱮᱢ ᱧᱟᱢᱟ, ᱚᱨᱛᱷᱟᱛ ᱢᱤᱫᱴᱮᱡ ᱯᱨᱚᱰᱟᱠᱴ ᱨᱮ 300 ᱴᱟᱠᱟ ᱫᱟᱢ ᱠᱟᱱ ᱠᱷᱟᱡ ᱟᱢ ᱢᱚᱴᱟᱢᱩᱴᱤ 225 ᱴᱟᱠᱟ ᱜᱟᱱ ᱛᱮᱜᱮᱢ ᱧᱟᱢᱟ᱾ ᱥᱳ ᱱᱚᱰᱮ ᱟᱢ ᱡᱚᱛᱚ ᱠᱤᱪᱷᱩ ᱡᱤᱱᱤᱥᱮᱢ ᱧᱮᱞ ᱫᱟᱲᱮᱭᱟᱜᱼᱟ, ᱴᱨᱟᱠ ᱫᱟᱲᱮᱭᱟᱜᱼᱟ ᱡᱮ ᱟᱢᱟᱜ ᱚᱨᱰᱟᱨ ᱛᱤᱥᱮᱢ ᱚᱨᱰᱟᱨ ᱠᱮᱫᱟ, ᱟᱢᱟᱜ ᱚᱨᱰᱟᱨ ᱱᱤᱛᱚᱜ ᱦᱚᱸ ᱯᱮᱠᱤᱝ ᱦᱩᱭ ᱠᱟᱱ ᱛᱟᱢᱟ ᱥᱮ ᱵᱟᱝ, ᱟᱢᱟᱜ ᱚᱨᱰᱟᱨ ᱛᱤᱱᱟᱹᱜ ᱥᱟᱺᱜᱤᱧ ᱨᱮ ᱢᱮᱱᱟᱜ ᱠᱟᱫᱟ, ᱟᱢᱟᱜ ᱛᱤᱱᱟᱹᱜ ᱞᱮᱴᱚᱜ ᱠᱟᱱᱟ, ᱛᱤᱥ ᱰᱮᱞᱤᱵᱷᱟᱨᱤᱜᱼᱟ, ᱡᱚᱛᱚ ᱠᱤᱪᱷᱩ ᱟᱢᱮᱢ ᱵᱩᱡᱷᱟᱹᱣ ᱧᱟᱢᱟ᱾ ᱪᱚᱴ ᱨᱮ ᱡᱟᱦᱟᱸ ᱥᱟᱨᱪ ᱵᱟᱨ ᱢᱮᱱᱟᱜ ᱠᱟᱫᱟ, ᱚᱸᱰᱮ ᱟᱢ ᱡᱟᱦᱟᱱᱟᱜ ᱯᱨᱚᱰᱟᱠᱴ ᱜᱮᱢ ᱥᱟᱨᱪ ᱫᱟᱲᱮᱭᱟᱜᱼᱟ᱾ ᱡᱮᱭᱥᱮ ᱠᱤ ᱤᱞᱮᱠᱴᱨᱚᱱᱤᱠ ᱯᱨᱚᱰᱟᱠᱴ ᱤᱧ ᱥᱟᱨᱪ ᱮᱫᱟ, ᱛᱚ ᱱᱚᱣᱟ ᱤᱞᱮᱠᱴᱨᱚᱱᱤᱠ ᱯᱨᱚᱰᱟᱠᱴ ᱥᱟᱨᱪ ᱠᱟᱛᱮ ᱟᱢ ᱱᱚᱣᱟ ᱨᱮᱱᱟᱜ ᱫᱟᱢ ᱪᱮᱫ ᱞᱮᱠᱟ ᱠᱟᱱᱟ, ᱯᱨᱚᱰᱟᱠᱴ ᱪᱮᱫ ᱠᱚ ᱠᱟᱱᱟ, ᱪᱮᱫ ᱞᱮᱠᱟ ᱞᱩᱠ ᱢᱮᱱᱟᱜ ᱠᱟᱫᱟ, ᱡᱚᱛᱚ ᱠᱤᱪᱷᱩ ᱟᱢᱮᱢ ᱧᱮᱞ ᱧᱟᱢᱟ᱾ ᱟᱨ ᱱᱚᱰᱮ ᱢᱤᱫᱴᱮᱡ ᱡᱤᱱᱤᱥ ᱵᱟᱲᱟᱭ ᱨᱮᱱᱟᱜ ᱫᱚᱨᱠᱟᱨ ᱠᱟᱱᱟ ᱯᱷᱨᱮᱱᱰᱥ, ᱟᱢ ᱡᱟᱦᱟᱸ ᱡᱟᱭᱜᱟ ᱠᱷᱚᱱ ᱵᱤᱡᱽᱱᱮᱥᱟ ᱥᱚᱢᱯᱩᱨᱱᱚ ᱮᱢᱟᱡᱚᱱ, ᱯᱷᱞᱤᱯᱠᱟᱨᱴ ᱢᱮᱱᱟᱜ ᱜᱮᱭᱟ, ᱵᱟᱴ ᱚᱸᱰᱮ ᱠᱷᱚᱱ ᱮᱢ ᱧᱮᱞᱟ ᱠᱚᱢᱯᱮᱭᱟᱨ ᱠᱟᱛᱮ ᱡᱮ ᱱᱚᱰᱮ ᱟᱭᱢᱟ ᱫᱟᱢ ᱠᱚᱢ ᱜᱮᱭᱟ᱾ ᱡᱮᱭᱥᱮ ᱠᱤ ᱟᱨ ᱢᱤᱫᱴᱮᱡ ᱯᱨᱚᱰᱟᱠᱴ ᱤᱧ ᱥᱟᱨᱪ ᱮᱫᱟ ᱡᱮ ᱯᱟᱣᱟᱨ ᱵᱮᱝᱠ, ᱯᱟᱣᱟᱨ ᱵᱮᱝᱠ ᱮᱢ ᱧᱮᱞᱟ ᱡᱮ ᱱᱚᱰᱮ ᱡᱟ ᱫᱟᱢ ᱠᱟᱱᱟ ᱮᱢᱟᱡᱚᱱ, ᱯᱷᱞᱤᱯᱠᱟᱨᱴ ᱨᱮ ᱚᱱᱟ ᱠᱷᱚᱡ ᱠᱚᱢ ᱜᱮ ᱫᱟᱢ ᱥᱮ ᱡᱟᱹᱥᱛᱤ ᱜᱮ ᱫᱟᱢ᱾ ᱟᱥᱟᱜ ᱠᱟᱹᱱᱟᱹᱧ ᱡᱮ ᱯᱷᱞᱤᱯᱠᱟᱨᱴ ᱨᱮ ᱡᱟ ᱫᱟᱢ ᱠᱟᱱᱟ ᱱᱚᱰᱮ ᱠᱷᱚᱡ ᱟᱭᱢᱟ ᱠᱚᱢ ᱛᱮᱢ ᱧᱟᱢᱟ, ᱚᱨᱛᱷᱟᱛ ᱛᱚᱵᱮ ᱟᱢ ᱟᱢᱟᱜ ᱯᱨᱚᱯᱷᱤᱴ ᱮᱢ ᱫᱚᱦᱚ ᱠᱟᱛᱮ ᱟᱢᱮᱢ ᱥᱮᱞᱤᱝ ᱫᱟᱲᱮᱭᱟᱜᱼᱟ ᱢᱤᱫᱴᱮᱡ ᱯᱨᱚᱰᱟᱠᱴ᱾ ᱚᱨᱛᱷᱟᱛ ᱟᱢ ᱠᱚᱢ ᱫᱟᱢ ᱛᱮ ᱱᱚᱰᱮ ᱯᱨᱚᱰᱟᱠᱴ ᱮᱢ ᱧᱟᱢᱟ ᱟᱨ ᱚᱱᱟ ᱟᱢ ᱦᱟᱭ ᱨᱮᱴ ᱛᱮᱢ ᱥᱮᱞᱤᱝ ᱫᱟᱲᱮᱭᱟᱜᱼᱟ᱾ ᱚᱨᱛᱷᱟᱛ ᱟᱢ ᱛᱤᱱᱟᱹᱜ ᱮᱢ ᱤᱪᱪᱷᱟᱭᱮᱫᱟ, ᱛᱤᱱᱟᱹᱜ ᱢᱚᱱᱮ ᱦᱩᱭᱩᱜ ᱠᱟᱱᱟ ᱟᱢᱟᱜ ᱱᱤᱱᱟᱹᱜ ᱞᱟᱵᱷ ᱫᱚᱦᱚ ᱫᱚᱨᱠᱟᱨ, ᱟᱢᱟᱜ ᱤᱪᱪᱷᱟ ᱞᱮᱠᱟ ᱟᱢ ᱯᱨᱚᱯᱷᱤᱴ ᱮᱢ ᱫᱚᱦᱚ ᱫᱟᱲᱮᱭᱟᱜᱼᱟ, ᱚᱱᱟᱨᱮ ᱟᱢ ᱯᱨᱚᱯᱷᱤᱴ ᱮᱢ ᱠᱟᱢᱟᱣ ᱫᱟᱲᱮᱭᱟᱜᱼᱟ᱾ ᱡᱮᱭᱥᱮ ᱠᱤ ᱱᱚᱝᱠᱟ ᱞᱮᱠᱟ ᱦᱩᱭᱩᱜ ᱠᱟᱱᱟ ᱯᱨᱚᱰᱟᱠᱴ ᱨᱮᱱᱟᱜ ᱨᱤᱵᱷᱤᱭᱩ᱾ ᱟᱢ ᱡᱮᱭᱥᱮ ᱯᱟᱣᱟᱨ ᱵᱮᱝᱠ, ᱟᱭᱢᱟ ᱨᱚᱠᱚᱢ ᱯᱟᱣᱟᱨ ᱵᱮᱝᱠ ᱮᱢ ᱥᱟᱨᱪ ᱫᱟᱲᱮᱭᱟᱜᱼᱟ᱾ ᱡᱮᱭᱥᱮ ᱠᱤ ᱠᱚᱢ ᱠᱚᱢ ᱫᱟᱢ ᱨᱮ ᱱᱚᱰᱮ ᱵᱷᱟᱜᱤ ᱵᱷᱟᱜᱤ ᱠᱚᱱᱯᱷᱤᱜᱟᱨᱮᱥᱚᱱ ᱨᱮᱱᱟᱜ ᱯᱟᱣᱟᱨ ᱵᱮᱝᱠ ᱮᱢ ᱧᱟᱢᱟ᱾ ᱥᱳ ᱟᱥᱟᱜ ᱠᱟᱹᱱᱟᱹᱧ ᱟᱢ ᱡᱤᱱᱤᱥᱴᱟ ᱢᱚᱡᱽ ᱛᱮᱢ ᱵᱩᱡᱷᱟᱹᱣ ᱧᱟᱢᱮᱫ ᱠᱟᱱ ᱜᱮᱭᱟ᱾ ᱛᱚᱵᱮ ᱱᱚᱰᱮ ᱤᱧᱟᱹᱜ ᱤᱱᱠᱟᱢ ᱯᱨᱩᱯᱷ ᱤᱧ ᱩᱫᱩᱜ ᱟᱢᱟ, ᱛᱚᱵᱮ ᱟᱢᱟᱜ ᱠᱤᱪᱷᱩᱴᱟ ᱵᱤᱥᱥᱟᱥ ᱦᱤᱡᱩᱜᱼᱟ ᱡᱮ ᱦᱮᱸ, ᱥᱟᱹᱨᱤᱜᱮ ᱤᱱᱠᱟᱢ ᱦᱤᱡᱩᱜᱼᱟ ᱥᱮ ᱵᱟᱝ᱾ ᱱᱚᱜᱼᱚᱭ ᱡᱮ ᱵᱤᱵᱷᱤᱱᱱᱚ ᱨᱚᱠᱚᱢ ᱰᱮᱴ ᱨᱮ ᱵᱤᱵᱷᱤᱱᱱᱚ ᱨᱚᱠᱚᱢ ᱵᱷᱮᱨᱤᱭᱮᱥᱚᱱ ᱧᱮᱞ ᱧᱟᱢᱚᱜ ᱠᱟᱱᱟ᱾ ᱱᱤᱭᱟᱹ ᱦᱩᱭᱩᱜ ᱠᱟᱱᱟ ᱤᱧᱟᱹᱜ ᱤᱱᱠᱟᱢ ᱯᱨᱩᱯᱷ, ᱡᱮ ᱵᱤᱵᱷᱤᱱᱱᱚ ᱨᱚᱠᱚᱢ 109 ᱴᱟᱠᱟ, ᱛᱟᱨᱯᱚᱨᱮ ᱟᱨᱦᱚᱸ ᱢᱮᱱᱟᱜ ᱠᱟᱫᱟ 71 ᱴᱟᱠᱟ, 109 ᱴᱟᱠᱟ᱾ ᱱᱚᱝᱠᱟ ᱜᱮ ᱟᱜᱚᱥᱴ ᱢᱟᱥ ᱨᱮᱱᱟᱜ ᱟᱨᱦᱚᱸ ᱟᱭᱢᱟ ᱤᱱᱠᱟᱢ ᱯᱨᱩᱯᱷ ᱢᱮᱱᱟᱜ ᱠᱟᱫᱟ᱾ ᱥᱳ ᱡᱚᱛᱚ ᱩᱫᱩᱜ ᱥᱚᱢᱵᱷᱚᱵ ᱵᱟᱝ ᱠᱟᱱᱟ᱾ ᱟᱨ ᱦᱮᱸ, ᱱᱤᱛᱚᱜ ᱦᱚᱸ ᱱᱤᱭᱟᱹ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱜ ᱛᱟᱵᱚᱱᱟ, ᱢᱟ ᱟᱹᱰᱤ ᱩᱥᱟᱹᱨᱟ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ, ᱛᱟᱠᱤ ᱱᱚᱝᱠᱟ ᱜᱮ ᱟᱨᱦᱚᱸ ᱤᱱᱠᱟᱢ ᱨᱤᱞᱮᱴᱮᱰ ᱵᱷᱤᱰᱤᱭᱳᱧ ᱟᱹᱜᱩ ᱫᱟᱲᱮ ᱛᱟᱵᱚᱱ᱾ ᱟᱨ ᱱᱤᱭᱟᱹ ᱵᱷᱤᱰᱤᱭᱳ ᱚᱵᱚᱥᱥᱳᱭ ᱞᱟᱭᱤᱠ ᱛᱟᱵᱚᱱ ᱯᱮ, ᱟᱨ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱛᱟᱠᱤ ᱡᱚᱛᱚ ᱥᱟᱱᱛᱟᱲ ᱦᱚᱯᱚᱱ ᱴᱷᱮᱱ ᱱᱤᱭᱟᱹ ᱵᱷᱤᱰᱤᱭᱳ ᱯᱳᱸᱪᱷᱟᱜ, ᱛᱟᱠᱤ ᱡᱚᱛᱚ ᱥᱟᱱᱛᱟᱲ ᱦᱚᱯᱚᱱ ᱡᱟᱦᱟᱸ ᱵᱮᱠᱟᱨ ᱯᱷᱨᱟᱥᱴᱨᱮᱥᱚᱱ ᱨᱮᱵᱚᱱ ᱛᱟᱦᱮᱱ ᱠᱟᱱᱟ, ᱢᱮᱱᱟᱜ ᱠᱟᱜ ᱵᱚᱱᱟ, ᱚᱱᱟ ᱯᱷᱨᱟᱥᱴᱨᱮᱥᱚᱱ ᱠᱷᱚᱱ ᱟᱹᱰᱤ ᱩᱥᱟᱹᱨᱟ ᱵᱚᱱ ᱩᱰᱩᱠ ᱫᱟᱲᱮᱭᱟᱜ ᱢᱟ᱾